ᱦᱟᱹᱱᱤ ᱦᱟᱹᱱᱤ ᱵᱟᱹᱦᱩ ᱦᱤᱡᱩᱜ ᱠᱟᱱᱟ ᱯᱤᱯᱟᱹ ᱫᱟᱨᱮ ᱯᱚᱨᱮ ᱠᱚᱸᱰᱮ ᱞᱟᱹᱜᱤᱫ, ᱥᱚᱡᱷᱮ ᱞᱟᱹᱜᱤᱫ᱾ ᱫᱮᱞᱟ ᱫᱮᱞᱟ ᱥᱚᱡᱷᱮ ᱠᱟᱹᱛᱤᱧ ᱢᱮ, ᱫᱮᱞᱟ ᱢᱤᱫ ᱴᱩᱠᱩᱡ ᱦᱟᱺᱰᱤ ᱞᱟᱝ ᱮᱢᱟᱢᱟ᱾ ᱡᱚᱠᱷᱚᱱ ᱧᱤᱫᱟᱹᱭ ᱫᱟᱜ ᱮᱫᱟ ᱥᱮ, ᱱᱩᱭ ᱫᱚ ᱪᱮᱫ ᱦᱚᱸ ᱵᱟᱭ ᱵᱟᱲᱟᱭᱟ, ᱦᱚᱦᱚᱣᱟᱭ ᱠᱟᱹᱱᱟᱹᱧ ᱡᱷᱚᱛᱚ ᱡᱟᱹᱯᱤᱫ ᱟᱠᱟᱫᱟ᱾ ᱵᱟᱹᱧ ᱵᱟᱲᱟᱭᱟ, ᱵᱟᱲᱟᱭ ᱵᱟᱲᱟᱭᱟᱢ? ᱵᱟᱫ ᱠᱟᱜ ᱢᱮᱥᱮ, ᱟᱞᱚᱢ ᱵᱟᱲᱟᱭᱟ᱾ ᱡᱚᱦᱟᱨ ᱜᱮ ᱥᱟᱱᱟᱢ ᱠᱚᱜᱮ, ᱥᱟᱹᱜᱩᱱ ᱥᱮᱛᱟᱜ᱾ ᱟᱨ ᱛᱮᱦᱮᱧᱟᱜ ᱵᱞᱚᱜ ᱱᱚᱰᱮ ᱠᱷᱚᱱ ᱜᱮ ᱥᱴᱟᱨᱴ ᱦᱩᱭᱩᱜ ᱠᱟᱱᱟ᱾ ᱟᱨ ᱪᱮᱫ ᱯᱮ ᱞᱟᱹᱭᱟ, ᱛᱮᱦᱮᱧ ᱧᱤᱫᱟᱹ ᱫᱚ ᱫᱚᱢᱮ ᱫᱟᱜ ᱟᱠᱟᱫᱟᱭ, ᱟᱨ ᱫᱚᱢᱮ ᱫᱟᱜ ᱟᱠᱟᱫᱟᱭ, ᱟᱨ ᱫᱚᱢᱮ ᱫᱟᱜ ᱟᱠᱟᱫᱟᱭ᱾ ᱦᱚᱭ ᱟᱨ ᱵᱷᱟᱱᱰᱩᱞ ᱟᱛᱮ ᱫᱟᱜ ᱟᱠᱟᱫᱟᱭ᱾ ᱫᱟᱨᱮ ᱠᱚ ᱡᱷᱚᱛᱚ ᱪᱷᱤᱝ ᱪᱷᱟᱹᱛᱩᱨ ᱪᱟᱵᱟ ᱟᱠᱟᱱ ᱛᱟᱞᱮᱭᱟ, ᱵᱟᱹᱫᱽ ᱵᱟᱹᱭᱦᱟᱹᱲ ᱪᱟᱯᱮ ᱪᱟᱵᱟ ᱟᱠᱟᱱ ᱛᱟᱞᱮᱭᱟ, ᱟᱞᱮᱭᱟᱜ ᱜᱟᱰᱟ ᱢᱩᱰᱩ ᱠᱚᱦᱚᱸ ᱪᱟᱯᱮ ᱪᱟᱵᱟ ᱟᱠᱟᱱ ᱛᱟᱞᱮᱭᱟ᱾ ᱪᱮᱫ ᱯᱮ ᱞᱟᱹᱭᱟ? ᱟᱨ ᱚᱱᱟ ᱠᱚᱜᱮᱧ ᱫᱮᱠᱷᱟᱣ ᱟᱯᱮ ᱠᱟᱱᱟ᱾ ᱛᱮᱦᱮᱧᱟᱜ ᱵᱷᱤᱰᱤᱭᱳ ᱫᱚ ᱟᱹᱰᱤ ᱮᱴᱟᱜ ᱨᱚᱠᱚᱢ ᱵᱷᱤᱰᱤᱭᱳ ᱜᱮ ᱵᱮᱱᱟᱜ ᱠᱟᱱᱟ, ᱟᱨ ᱯᱩᱨᱟᱹ ᱯᱷᱩᱞ ᱵᱷᱤᱰᱤᱭᱳ ᱧᱮᱞ ᱞᱟᱹᱜᱤᱫ ᱟᱯᱮ ᱠᱚᱴᱷᱮᱱ ᱟᱥᱟ ᱛᱟᱦᱮᱱ ᱠᱟᱱᱟ᱾ ᱟᱨ ᱱᱤᱥᱪᱳᱭ ᱯᱮ ᱧᱮᱞᱟ, ᱟᱨ ᱠᱟᱹᱴᱤᱡ ᱜᱚᱲᱚ ᱥᱚᱯᱚᱦᱚᱫ ᱯᱮ ᱤᱢᱟᱹᱧᱟ᱾ ᱪᱚᱞᱚ ᱛᱟᱦᱚᱞᱮ ᱵᱚᱱ ᱧᱮᱞ ᱞᱮᱜᱮ ᱪᱮᱫ ᱠᱚ ᱪᱤᱠᱟᱹ ᱟᱠᱟᱱᱟ, ᱚᱠᱟ ᱠᱚᱨᱮ ᱠᱚᱸᱰᱮᱞ ᱟᱹᱞᱛᱷᱟᱹᱞ ᱪᱟᱵᱟ ᱟᱠᱟᱱ ᱛᱟᱵᱚᱱᱟ, ᱦᱮᱸ ᱥᱮ᱾ ᱟᱨ ᱱᱚᱜᱼᱚᱭ ᱢᱚᱭᱩᱨ ᱯᱮ ᱧᱮᱞᱮ ᱠᱟᱱᱟ ᱥᱮ, ᱛᱤᱱᱟᱹᱜ ᱢᱚᱡᱽ ᱮ ᱧᱮᱞᱚᱜ ᱠᱟᱱᱟ ᱟᱨ ᱟᱹᱰᱤ ᱪᱮᱦᱨᱟ᱾ ᱟᱨ ᱟᱞᱮ ᱫᱤᱥᱚᱢ ᱨᱮᱫᱚ, ᱵᱤᱞᱟᱹᱛ ᱫᱤᱥᱚᱢ ᱨᱮᱫᱚ ᱢᱚᱭᱩᱨ ᱫᱚ ᱵᱟᱹᱱᱩᱜ ᱠᱚᱣᱟ, ᱦᱮᱸ ᱥᱮ᱾ ᱵᱩᱨᱩ ᱫᱤᱥᱚᱢ ᱥᱮᱫ ᱜᱮ ᱵᱷᱟᱜᱮ ᱢᱮᱱᱟᱜ ᱠᱚᱣᱟ᱾ ᱦᱳᱭ, ᱢᱟᱨᱟᱜ ᱡᱟᱠᱮ ᱵᱚᱞᱮ᱾ ᱟᱨ ᱟᱯᱮ ᱡᱩᱫᱤ ᱵᱩᱨᱩ ᱫᱤᱥᱚᱢ ᱥᱮᱫ ᱨᱮ ᱢᱚᱭᱩᱨ ᱴᱩᱭᱩᱨ ᱢᱮᱱᱟᱜ ᱠᱚᱣᱟ, ᱛᱟᱦᱚᱞᱮ ᱞᱟᱹᱭ ᱯᱮ ᱠᱤᱪᱷᱩ, ᱦᱮᱸ ᱥᱮ᱾ ᱢᱚᱭᱩᱨ ᱟᱹᱥᱩᱞ ᱵᱩᱡᱷᱟᱹᱣ ᱜᱮᱭᱟ ᱟᱨᱠᱤ᱾ ᱟᱨ ᱪᱮᱫ ᱤᱧ ᱢᱮᱛᱟ ᱯᱮᱭᱟ, ᱛᱟᱭᱱᱚᱢ ᱥᱮᱱᱟᱜ ᱠᱮᱢᱮᱨᱟ ᱛᱮᱫᱚ ᱵᱟᱹᱧ ᱩᱫᱩᱜ ᱟᱯᱮᱭᱟ, ᱪᱮᱫᱟᱜ ᱥᱮ ᱚᱱᱛᱮᱱᱟᱜ ᱠᱮᱢᱮᱨᱟ ᱫᱚ ᱠᱷᱟᱨᱟᱯ ᱟᱠᱟᱱᱟ᱾ ᱟᱨ ᱵᱟᱲᱟᱭ ᱜᱮᱭᱟ ᱯᱮ ᱥᱟᱱᱟᱢ ᱠᱚᱜᱮ ᱟᱨ ᱪᱮᱫ ᱠᱚ ᱠᱚᱸᱰᱮᱞ ᱟᱠᱟᱱᱟ, ᱧᱮᱞᱮᱫ ᱜᱮᱭᱟ ᱯᱮ᱾ ᱱᱚᱜᱼᱚᱭ ᱛᱟᱞᱮ ᱨᱟᱪᱟ, ᱟᱞᱮᱭᱟᱜ ᱨᱟᱪᱟ ᱫᱚᱯᱮ ᱧᱮᱞ ᱟᱠᱟᱫᱼᱟ, ᱦᱮᱸ ᱥᱮ᱾ ᱟᱨ ᱱᱚᱣᱟ ᱧᱮᱞ ᱯᱮ, ᱯᱤᱯᱷᱟᱹ ᱫᱟᱨᱮ ᱦᱚᱸ ᱠᱚᱸᱰᱮᱞ ᱟᱠᱟᱱᱟ᱾ ᱟᱨ ᱦᱟᱸᱰᱮ ᱯᱩᱠᱷᱨᱤ ᱨᱮᱦᱚᱸ, ᱚᱸᱰᱮ ᱦᱚᱸ ᱠᱚᱸᱰᱮᱞ ᱟᱠᱟᱱᱟ᱾ ᱥᱤᱨᱤᱥ ᱫᱟᱨᱮ ᱠᱚ, ᱪᱮᱫ ᱵᱟᱡᱟᱨ ᱥᱤᱨᱤᱥ ᱜᱮᱞᱮ ᱞᱟᱹᱭ ᱜᱮᱭᱟ, ᱧᱮᱞ ᱞᱮᱫᱟ ᱯᱮ ᱛᱚ᱾ ᱜᱟᱯᱟ ᱢᱮᱭᱟᱝ ᱵᱮᱞᱮ ᱠᱚᱜᱼᱟ, ᱟᱨ ᱱᱚᱣᱟ ᱛᱮᱦᱮᱧ ᱜᱟᱯᱟ ᱠᱚᱸᱰᱮᱞ ᱮᱱᱟ ᱦᱚᱭ ᱫᱟᱜ ᱛᱮ, ᱛᱮᱦᱮᱧᱟᱜ ᱧᱤᱫᱟᱹ ᱨᱮᱱᱟᱜ ᱦᱚᱭ ᱫᱟᱜ ᱛᱮ, ᱦᱮᱸ ᱥᱮ᱾ ᱧᱮᱞᱮᱫ ᱜᱮ ᱯᱮ, ᱧᱮᱞ ᱠᱮᱫᱟ ᱯᱮ ᱥᱮ? ᱟᱨ ᱪᱮᱫ ᱯᱮ ᱞᱟᱹᱭᱟ, ᱱᱚᱣᱟ ᱯᱤᱯᱟᱹ ᱫᱟᱨᱮ ᱠᱚᱸᱰᱮᱞ ᱟᱠᱟᱱᱟ᱾ ᱟᱨ ᱢᱚᱬᱮ ᱦᱚᱲ ᱠᱷᱚᱵᱚᱨ ᱦᱩᱭ ᱠᱟᱱᱟ, ᱛᱤᱨᱮ ᱠᱚ ᱦᱤᱡᱩᱜ ᱠᱟᱱᱟ ᱯᱤᱯᱟᱹ ᱫᱟᱨᱮ ᱠᱚ ᱠᱚᱸᱰᱮᱞ ᱥᱚᱡᱷᱮ ᱞᱟᱹᱜᱤᱫ᱾ ᱚ, ᱦᱟᱹᱱᱤ ᱦᱟᱹᱱᱤ ᱵᱟᱹᱦᱩ ᱦᱤᱡᱩᱜ ᱠᱟᱱᱟ ᱯᱤᱯᱟᱹ ᱫᱟᱨᱮ ᱯᱚᱨᱮ ᱠᱚᱸᱰᱮᱞ ᱞᱟᱹᱜᱤᱫ, ᱥᱚᱡᱷᱮ ᱞᱟᱹᱜᱤᱫ᱾ ᱫᱮᱞᱟ ᱫᱮᱞᱟ ᱥᱚᱡᱷᱮ ᱠᱟᱹᱛᱤᱧ ᱢᱮ, ᱫᱮᱞᱟ ᱢᱤᱫ ᱴᱩᱠᱩᱡ ᱦᱟᱺᱰᱤ ᱞᱟᱝ ᱮᱢᱟᱢᱟ᱾ ᱪᱚᱞᱚ ᱛᱟᱦᱚᱞᱮ᱾ ᱟᱨ ᱱᱚᱜᱼᱚᱭ ᱱᱤᱛᱚᱜ ᱯᱮ ᱧᱮᱞ ᱮᱫᱟ ᱛᱚ, ᱱᱚᱜᱼᱚᱭ ᱠᱩᱞᱦᱤ ᱥᱮᱫ ᱤᱧ ᱩᱰᱩᱝᱚᱜ ᱠᱟᱱᱟ, ᱦᱮᱸ ᱥᱮ᱾ ᱟᱨ ᱱᱚᱜᱼᱚᱭ ᱟᱞᱮ ᱪᱷᱟᱴᱠᱟ ᱨᱮᱜᱮ ᱵᱟᱲᱮ ᱫᱟᱨᱮ ᱢᱮᱱᱟᱜ ᱟᱠᱟᱫᱟ, ᱟᱨ ᱧᱮᱞᱮᱫ ᱜᱮᱭᱟ ᱯᱮ᱾ ᱟᱨ ᱫᱮᱠᱷᱤ ᱟᱛᱳ ᱠᱚᱨᱮ ᱪᱮᱫ ᱠᱚ ᱪᱤᱠᱟᱹ ᱟᱠᱟᱱᱟ᱾ ᱟᱨ ᱱᱚᱜᱼᱚᱭ ᱧᱮᱞ ᱯᱮ, ᱱᱚᱰᱮ ᱢᱤᱫᱴᱮᱱ ᱯᱤᱯᱟᱹ ᱫᱟᱨᱮ ᱠᱚᱸᱰᱮᱞ ᱟᱠᱟᱱᱟ, ᱱᱚᱜᱼᱚᱭ ᱧᱮᱞᱮᱫ ᱜᱮᱭᱟ ᱯᱮ ᱥᱮ, ᱮᱠᱫᱚᱢ ᱠᱚᱸᱰᱮᱞ ᱞᱚᱛ ᱯᱚᱛ ᱪᱟᱵᱟ ᱟᱠᱟᱱᱟ ᱡᱷᱚᱛᱚ ᱠᱤᱪᱷᱩ᱾ ᱟᱨ ᱪᱮᱫ ᱯᱮ ᱞᱟᱹᱭᱟ? ᱟᱨᱚ ᱵᱚᱱ ᱧᱮᱞ ᱞᱮᱜᱮ ᱪᱮᱫ ᱠᱚ ᱪᱤᱠᱟᱹ ᱟᱠᱟᱱᱟ ᱛᱮᱦᱮᱧᱟᱜ ᱟᱹᱭᱩᱵ ᱨᱮᱱᱟᱜ ᱜᱷᱚᱴᱚᱱᱟ ᱠᱚᱛᱮ, ᱦᱮᱸ ᱥᱮ᱾ ᱟᱨ ᱧᱮᱞ ᱟᱹᱪᱩᱨ ᱞᱮᱠᱷᱟᱱ ᱵᱚᱱ ᱟᱹᱰᱤ ᱠᱤᱪᱷᱩ ᱵᱚᱱ ᱧᱟᱢ ᱜᱮᱭᱟ ᱦᱟᱸᱜ᱾ ᱱᱚᱜᱼᱚᱭ ᱛᱟᱞᱮ ᱰᱟᱝᱨᱤ ᱜᱚᱲᱟ᱾ ᱱᱚᱜᱼᱚᱭ ᱧᱮᱞ ᱫᱟᱯᱮ ᱛᱚ, ᱱᱚᱜᱼᱚᱭ ᱪᱟᱞᱟᱣ ᱦᱩᱭᱩᱜ ᱠᱟᱱᱟ, ᱫᱮᱠᱷᱤ ᱪᱮᱫ ᱠᱚᱵᱚᱱ ᱧᱟᱢ ᱤᱫᱤᱭᱟ ᱦᱟᱸᱜ ᱟᱨ ᱪᱮᱫ ᱠᱚ ᱠᱚᱸᱰᱮᱞ ᱟᱠᱟᱱ ᱛᱟᱵᱚᱱᱟ᱾ ᱤᱥ ᱥᱟᱞᱟ, ᱱᱚᱜᱼᱚᱭ ᱯᱮ ᱧᱮᱞ ᱫᱟ ᱛᱚ, ᱮᱠᱫᱚᱢ KTM᱾ ᱱᱚᱣᱟ ᱤᱧ ᱵᱟᱵᱟ ᱠᱤᱨᱤᱧ ᱟᱹᱫᱤᱧ ᱛᱟᱦᱮᱱᱟ ᱫᱟᱬᱟᱱ ᱞᱟᱹᱜᱤᱫ, ᱱᱚᱜᱼᱚᱭ ᱧᱮᱞ ᱫᱟᱯᱮ ᱛᱚ᱾ ᱟᱨ ᱞᱟᱜᱟ ᱞᱟᱜᱟ ᱛᱮ ᱪᱮᱫ ᱞᱮᱠᱟᱧ ᱚᱵᱚᱥᱛᱟ ᱪᱟᱵᱟ ᱟᱠᱟᱫᱟ᱾ ᱟᱨ ᱱᱚᱰᱮ ᱯᱮ ᱧᱮᱞ ᱫᱟᱲᱮᱭᱟᱜ ᱠᱟᱱᱟ, ᱠᱟᱱᱴᱷᱟᱲ ᱫᱟᱨᱮ ᱦᱚᱸ ᱠᱚᱸᱰᱮᱞ ᱟᱠᱟᱱ ᱛᱟᱞᱮᱭᱟ᱾ ᱟᱨ ᱱᱚᱜᱼᱚᱭ ᱧᱮᱞ ᱫᱟᱯᱮ ᱛᱚ, ᱥᱟᱠᱟᱢ ᱠᱚ ᱛᱤᱱᱟᱹᱜ ᱥᱩᱨ ᱦᱮᱡ ᱟᱠᱟᱱᱟ ᱱᱚᱜᱼᱚᱭ ᱡᱷᱚᱛᱚ ᱠᱚ᱾ ᱟᱨ ᱡᱚᱠᱷᱚᱱ ᱧᱤᱫᱟᱹᱭ ᱫᱟᱜ ᱮᱫᱟ ᱥᱮ, ᱱᱩᱭ ᱫᱚ ᱪᱮᱫ ᱦᱚᱸ ᱵᱟᱭ ᱵᱟᱲᱟᱭᱟ, ᱦᱚᱦᱚᱣᱟᱭ ᱠᱟᱹᱱᱟᱹᱧ, ᱡᱷᱚᱛᱚ ᱡᱟᱹᱯᱤᱫ ᱟᱠᱟᱫᱟ᱾ ᱵᱟᱹᱧ ᱵᱟᱲᱟᱭᱟ, ᱵᱟᱲᱟᱭ᱾ ᱵᱟᱲᱟᱭᱟᱢ? ᱵᱟᱫ ᱠᱟᱜ ᱢᱮᱥᱮ, ᱟᱞᱚᱢ ᱵᱟᱲᱟᱭᱟ᱾ ᱡᱟᱹᱯᱤᱫ ᱛᱮ ᱱᱤᱝᱠᱟᱹᱧ ᱦᱚᱦᱚᱣᱟᱭ ᱠᱟᱱᱟ, ᱦᱟᱱᱟ ᱫᱷᱟᱨᱮ ᱠᱷᱚᱱ ᱱᱚᱣᱟ ᱫᱷᱟᱨᱮᱧ ᱴᱷᱮᱞᱟᱣ ᱠᱟᱱᱟ, ᱦᱟᱱᱟ ᱫᱷᱟᱨᱮ ᱦᱟᱱᱛᱮ ᱯᱟᱞᱴᱤ ᱯᱟᱞᱴᱟᱜ ᱠᱟᱱᱟᱭ᱾ ᱯᱩᱨᱟᱹ ᱩᱱᱟᱹᱜ ᱮ ᱡᱟᱹᱯᱤᱫ ᱟᱠᱟᱫᱟ᱾ ᱟᱨ ᱱᱤᱛᱚᱜ ᱞᱟᱹᱭ ᱫᱟᱭ ᱵᱟᱲᱟᱭᱟᱹᱧ᱾ ᱠᱩᱠᱢᱩ ᱧᱮᱞ ᱟᱠᱟᱫᱼᱟ ᱥᱮ ᱪᱮᱫ? ᱧᱮᱞ ᱢᱮ᱾ ᱟᱫᱚ ᱱᱚᱜᱼᱚᱭ ᱰᱟᱝᱨᱤ ᱪᱤᱸᱰᱟᱹ ᱞᱤᱧ ᱦᱮᱡ ᱞᱮᱱᱟ ᱛᱚ, ᱟᱫᱚ ᱰᱟᱝᱨᱤ ᱪᱤᱸᱰᱟᱹ ᱵᱟᱝ ᱫᱮᱠᱷᱟᱣ ᱫᱟᱲᱮ ᱦᱩᱭ ᱠᱟᱱᱟ, ᱰᱟᱝᱨᱤ ᱠᱚ ᱯᱷᱤᱨᱜᱟᱹᱜ ᱠᱷᱟᱹᱛᱤᱨ᱾ ᱟᱫᱚ ᱱᱚᱜᱼᱚᱭ ᱱᱚᱜᱼᱚ ᱱᱚᱝᱠᱟ ᱵᱟᱱ ᱟᱠᱟᱱ ᱛᱟᱞᱮᱭᱟ, ᱦᱮᱸ ᱥᱮ᱾ ᱟᱨ ᱱᱚᱜᱼᱚᱭ ᱪᱮᱫ ᱯᱮ ᱞᱟᱹᱭᱟ, ᱦᱚᱭ ᱫᱟᱜ ᱨᱮᱱᱟᱜ ᱵᱷᱤᱰᱤᱭᱳ ᱜᱚᱴᱟ ᱯᱷᱩᱞ ᱵᱷᱤᱰᱤᱭᱳ ᱵᱟᱹᱧ ᱫᱮᱠᱷᱟᱣ ᱫᱟᱲᱮᱭᱟᱜ ᱯᱮᱭᱟ᱾ ᱢᱳᱵᱟᱭᱤᱞ ᱠᱷᱟᱨᱟᱯ ᱮᱱᱟ ᱟᱨ ᱚᱱᱟ ᱰᱤᱥᱯᱞᱮ ᱨᱮ ᱫᱟᱜ ᱠᱚ ᱵᱚᱞᱚ ᱞᱮᱱᱟ᱾ ᱟᱨ ᱛᱮᱦᱮᱧ ᱜᱮ ᱰᱤᱥᱯᱞᱮ ᱥᱟᱨᱟᱣ ᱠᱟᱛᱮ ᱟᱹᱜᱩ ᱦᱩᱭ ᱠᱟᱛᱮ ᱱᱚᱜᱼᱚ ᱱᱚᱝᱠᱟ ᱵᱷᱤᱰᱤᱭᱳ ᱟᱯᱮ ᱠᱟᱹᱱᱟᱹᱧ᱾ ᱟᱨ ᱯᱮ ᱞᱟᱹᱭᱟ ᱚᱱᱟ ᱠᱮᱢᱮᱨᱟ ᱠᱚᱦᱚᱸ ᱡᱷᱟᱯᱥᱟ ᱪᱟᱵᱟ ᱟᱠᱟᱱᱟ᱾ ᱟᱨ ᱦᱚᱭᱛᱳ ᱛᱮᱦᱮᱧ ᱠᱷᱚᱱ ᱫᱚ ᱱᱚᱝᱠᱟ ᱡᱷᱟᱯᱥᱟ ᱵᱷᱤᱰᱤᱭᱳ ᱜᱤᱧ ᱵᱮᱱᱟᱣ ᱟᱯᱮᱭᱟ, ᱟᱞᱚᱯᱮ ᱟᱹᱲᱤᱥ ᱠᱟᱹᱦᱤᱥᱚᱜᱼᱟ, ᱦᱮᱸ ᱥᱮ᱾ ᱟᱨ ᱡᱟ ᱦᱩᱭ ᱛᱮᱱᱟᱜ ᱫᱚ ᱦᱩᱭᱩᱜ ᱜᱮᱭᱟ ᱟᱨᱠᱤ᱾ ᱢᱟ ᱛᱟᱦᱚᱞᱮ ᱛᱮᱦᱮᱧᱟᱜ ᱵᱷᱤᱰᱤᱭᱳ ᱫᱚ ᱱᱚᱰᱮ ᱫᱷᱟᱹᱵᱤᱡ ᱜᱮ᱾